ᱠᱷᱤᱪᱲᱤ᱾ ᱟᱨ ᱱᱚᱰᱮ ᱦᱚᱸ, ᱱᱚᱰᱮ ᱯᱮ ᱧᱮᱞᱮᱫ ᱠᱟᱱ ᱜᱮᱭᱟ ᱪᱮᱫ ᱠᱚᱧ ᱫᱚᱦᱚ ᱟᱠᱟᱫᱼᱟ᱾ ᱛᱚ ᱱᱚᱰᱮ ᱫᱚᱦᱚ ᱟᱠᱟᱫᱟᱹᱧ ᱢᱤᱫ ᱵᱟᱹᱴᱤ ᱥᱩᱡᱤ, ᱟᱨ ᱱᱚᱰᱮ ᱵᱟᱨᱭᱟ ᱯᱞᱟᱥᱴᱤᱠ ᱜᱤᱞᱟᱹᱥ ᱨᱮ ᱫᱟᱦᱤ᱾ ᱛᱚ ᱱᱤᱭᱟᱹ ᱛᱮᱜᱮ ᱪᱮᱫ ᱞᱮᱠᱟᱧ ᱵᱮᱱᱟᱣᱟ᱾ ᱚᱸᱰᱮ ᱢᱤᱫᱴᱮᱱ ᱵᱟᱹᱴᱤᱧ ᱦᱟᱛᱟᱣ ᱠᱟᱜᱼᱟ᱾ ᱛᱚ ᱱᱚᱣᱟ ᱵᱟᱹᱴᱤ ᱨᱮᱜᱮ ᱟᱨ ᱥᱩᱡᱤᱧ ᱫᱚᱦᱚᱭᱟ ᱟᱨ ᱱᱚᱣᱟ ᱵᱮᱨᱮᱞ ᱫᱟᱦᱤ ᱱᱚᱣᱟ ᱫᱟᱦᱤ ᱱᱚᱰᱮᱧ ᱞᱟᱜᱟᱣᱟ᱾ ᱱᱚᱣᱟ ᱛᱮ ᱛᱷᱚᱲᱟ ᱛᱷᱚᱲᱟ ᱱᱚᱝᱠᱟᱧ ᱥᱤᱯᱤᱭᱟ᱾ ᱛᱤᱱᱟᱹᱜ ᱜᱟᱱ ᱫᱟᱦᱤ, ᱛᱚ ᱚᱱᱟ ᱦᱤᱥᱟᱹᱵ ᱛᱮᱜᱮ ᱥᱩᱡᱤ ᱦᱚᱸ᱾ ᱟᱨ ᱱᱚᱜᱼᱚᱭ ᱥᱤᱯᱤ ᱠᱟᱛᱮᱧ ᱧᱮᱞ ᱮᱫᱟ ᱡᱮ ᱫᱟᱦᱤ ᱟᱨᱦᱚᱸ ᱢᱮᱱᱟᱜ ᱜᱮᱭᱟ, ᱛᱚ ᱚᱱᱟ ᱦᱤᱥᱟᱹᱵ ᱛᱮ ᱟᱨ ᱛᱷᱚᱲᱟ ᱥᱩᱡᱤᱧ ᱞᱟᱜᱟᱣᱟ᱾ ᱱᱚᱰᱮᱧ ᱧᱮᱞ ᱠᱮᱫᱟ ᱥᱩᱡᱤ ᱨᱮ ᱫᱟᱦᱤ ᱴᱷᱤᱠ ᱯᱚᱨᱤᱢᱟᱱ ᱦᱩᱭ ᱠᱟᱱᱟ, ᱟᱨ ᱠᱤᱪᱷᱩ ᱫᱟᱦᱤ ᱢᱮᱱᱟᱜ ᱜᱮᱭᱟ ᱡᱮᱦᱮᱛᱩ ᱢᱤᱫ ᱜᱤᱞᱟᱹᱥ, ᱛᱚ ᱚᱱᱟ ᱦᱤᱥᱟᱹᱵ ᱛᱮ ᱟᱨᱦᱚᱸ ᱦᱟᱯ ᱵᱟᱹᱴᱤ ᱞᱮᱠᱟ ᱥᱩᱡᱤ ᱥᱟᱨᱮᱡ ᱠᱟᱱᱟ, ᱛᱚ ᱰᱷᱮᱨ ᱧᱚᱜ ᱜᱤᱧ ᱵᱮᱱᱟᱣᱟ᱾ ᱚᱱᱟ ᱦᱤᱥᱟᱹᱵ ᱛᱮ ᱱᱚᱜᱼᱚᱭ ᱡᱷᱚᱛᱚᱧ ᱞᱟᱜᱟᱣ ᱪᱟᱵᱟᱣᱟᱜ ᱠᱟᱱᱟ ᱟᱨ ᱫᱟᱦᱤ ᱦᱚᱸᱧ ᱞᱟᱜᱟᱣᱟᱜᱼᱟ᱾ ᱟᱨ ᱱᱚᱜᱼᱚᱭ ᱢᱮᱥᱟᱞ ᱠᱟᱛᱮᱧ ᱧᱮᱞ ᱠᱮᱫᱟ, ᱱᱚᱜᱼᱚ ᱱᱚᱝᱠᱟ ᱦᱩᱭ ᱠᱟᱱᱟ᱾ ᱛᱚ ᱱᱚᱣᱟ ᱨᱮ ᱢᱤᱫ ᱯᱮᱠᱮᱴ ᱞᱮᱠᱟ ᱤᱱᱳ ᱟᱹᱜᱩ ᱠᱟᱛᱮᱧ ᱫᱚᱦᱚ ᱟᱠᱟᱫ ᱛᱟᱦᱮᱱᱚᱜᱼᱟ, ᱛᱚ ᱚᱱᱟᱧ ᱞᱟᱜᱟᱣᱟᱜᱼᱟ᱾ ᱟᱨ ᱱᱚᱣᱟ ᱫᱚ ᱚᱨᱮᱧᱡᱽ ᱤᱱᱳ ᱠᱟᱱᱟ᱾ ᱟᱨ ᱟᱯᱮ ᱴᱷᱮᱱ ᱡᱩᱫᱤ ᱤᱱᱳ ᱵᱟᱝ ᱛᱟᱦᱮᱱ ᱠᱷᱟᱡ, ᱵᱮᱠᱤᱝ ᱯᱟᱣᱰᱟᱨ ᱛᱮᱦᱚᱸ ᱯᱮ ᱠᱚᱨᱟᱣ ᱫᱟᱲᱮᱭᱟᱜᱼᱟ᱾ ᱟᱨ ᱱᱚᱣᱟ ᱱᱚᱝᱠᱟ ᱜᱷᱟᱱᱴᱟ ᱯᱟᱲᱟ ᱠᱟᱛᱮ 10-15 ᱢᱤᱱᱤᱴ ᱞᱮᱠᱟ ᱨᱮᱥᱴ ᱨᱮᱧ ᱫᱚᱦᱚ ᱠᱟᱜᱼᱟ᱾ ᱱᱚᱜᱼᱚᱭ ᱯᱚᱴᱚᱢ ᱠᱟᱛᱮ ᱫᱚᱦᱚ ᱦᱟᱛᱟᱲ ᱠᱟᱜᱼᱟ 15 ᱢᱤᱱᱤᱴ ᱞᱮᱠᱟ᱾ ᱟᱨ ᱦᱚᱸ ᱱᱚᱰᱮ ᱢᱤᱫᱴᱮᱱ ᱯᱷᱨᱟᱭ ᱯᱮᱱᱤᱧ ᱪᱚᱸᱫᱟ ᱟᱠᱟᱫᱟ᱾ ᱟᱨ ᱱᱤᱛᱚᱜ ᱫᱚ ᱱᱚᱣᱟ ᱢᱤᱫᱴᱮᱱ ᱤᱰᱞᱤ ᱨᱮ ᱡᱚᱢ ᱞᱮᱠᱟ ᱪᱟᱴᱱᱤᱧ ᱵᱮᱱᱟᱣᱟ᱾ ᱛᱚ ᱧᱮᱞ ᱯᱮ, ᱱᱚᱜᱼᱚᱭ ᱱᱚᱰᱮ ᱞᱚᱞᱚ ᱟᱠᱟᱱᱟ, ᱥᱩᱱᱩᱢᱤᱧ ᱫᱩᱞᱟᱜᱼᱟ᱾ ᱛᱚ ᱱᱚᱜᱼᱚᱭ ᱱᱚᱰᱮ ᱵᱟᱫᱟᱢᱤᱧ ᱫᱚᱦᱚ ᱟᱠᱟᱫᱼᱟ, ᱵᱟᱫᱟᱢᱤᱧ ᱞᱟᱜᱟᱣᱟᱜ ᱠᱟᱱᱟ᱾ ᱵᱷᱟᱡᱟ ᱟᱨᱟᱜ ᱠᱟᱹᱫᱟᱹᱧ, ᱱᱤᱛᱚᱜ ᱱᱚᱣᱟ ᱨᱮ ᱪᱟᱱᱟ ᱫᱟᱹᱞᱤᱧ ᱞᱟᱜᱟᱣᱟᱜ ᱠᱟᱱᱟ᱾ ᱵᱷᱟᱡᱟ ᱟᱨᱟᱜ ᱧᱚᱜ ᱠᱟᱹᱫᱟᱹᱧ᱾ ᱱᱤᱛᱚᱜ ᱠᱚᱭᱮᱠᱴᱤ ᱵᱮᱨᱮᱞ ᱢᱟᱹᱨᱤᱪ ᱢᱮᱱᱟᱜᱼᱟ, ᱵᱤᱞᱤ ᱵᱮᱨᱮᱞ ᱢᱟᱹᱨᱤᱪ ᱠᱟᱱᱟ, ᱚᱱᱟ ᱦᱚᱸ ᱞᱟᱜᱟᱣ ᱠᱟᱛᱮ ᱤᱧ ᱵᱷᱟᱡᱟ ᱧᱚᱜᱟ᱾ ᱠᱟᱨᱤ ᱯᱟᱛᱟᱧ ᱞᱟᱜᱟᱣ ᱮᱫᱟ᱾ ᱱᱚᱜᱼᱚᱭ ᱵᱷᱟᱡᱟ ᱟᱨᱟᱜ ᱠᱟᱹᱫᱟᱹᱧ, ᱱᱤᱛᱚᱜ ᱫᱚ ᱱᱚᱝᱠᱟ ᱜᱤᱧ ᱯᱷᱮᱰᱟ᱾ ᱱᱚᱰᱮ ᱨᱮᱭᱟᱲ ᱠᱟᱱᱟ, ᱱᱤᱛᱚᱜ ᱢᱤᱠᱥᱤ ᱨᱮᱧ ᱵᱷᱚᱨᱟᱣᱟ ᱟᱨᱤᱧ ᱢᱤᱠᱥᱤ ᱟᱹᱜᱩᱭᱟ᱾ ᱟᱨ ᱱᱚᱜᱼᱚᱭ ᱱᱚᱰᱮᱧ ᱢᱤᱠᱥᱤ ᱟᱹᱜᱩᱭᱟ᱾ ᱟᱨ ᱱᱚᱣᱟ ᱨᱮ ᱵᱩᱞᱩᱝ ᱤᱧ ᱞᱟᱜᱟᱣᱟᱜᱼᱟ, ᱟᱨ ᱚᱱᱟ ᱥᱟᱶᱛᱮ ᱫᱷᱟᱹᱱᱤᱭᱟᱹ᱾ ᱢᱤᱠᱥᱤ ᱟᱹᱜᱩ ᱠᱟᱹᱫᱟᱹᱧ, ᱪᱟᱴᱱᱤ ᱦᱩᱭ ᱠᱟᱱᱟ᱾ ᱛᱚ ᱱᱚᱣᱟ ᱨᱮᱜᱮ ᱱᱤᱛᱚᱜ ᱤᱧ ᱪᱟᱴᱱᱤ ᱨᱮᱱᱟᱜ ᱡᱮᱴᱟ ᱯᱷᱚᱲᱚᱱᱤᱧ ᱵᱮᱱᱟᱣᱟ, ᱛᱚ ᱚᱱᱟ ᱨᱮᱜᱮ ᱥᱩᱱᱩᱢᱤᱧ ᱫᱩᱞᱟᱜ ᱠᱟᱱᱟ᱾ ᱱᱚᱣᱟ ᱨᱮ ᱦᱮᱸᱫᱮ ᱛᱩᱲᱤ ᱚᱱᱟᱧ ᱞᱟᱜᱟᱣᱟᱜᱼᱟ᱾ ᱚᱱᱟ ᱥᱟᱶᱛᱮ ᱯᱮᱭᱟ ᱞᱮᱠᱟ ᱨᱚᱦᱚᱲ ᱢᱟᱹᱨᱤᱪ ᱵᱷᱟᱡᱟ ᱦᱩᱭ ᱠᱟᱱᱟ᱾ ᱛᱚ ᱱᱚᱝᱠᱟ ᱜᱤᱧ ᱯᱷᱮᱰᱟ, ᱞᱟᱜᱟᱣᱟᱜᱼᱟ᱾ ᱱᱚᱜᱼᱚᱭ 15 ᱢᱤᱱᱤᱴ ᱯᱚᱨᱮ ᱚᱴᱟᱜ ᱠᱟᱛᱮᱧ ᱧᱮᱞ ᱠᱟᱫᱟ, ᱢᱚᱡᱽ ᱜᱮ ᱯᱷᱩᱞᱟᱹᱣ ᱠᱟᱱᱟ᱾ ᱛᱚ ᱱᱚᱜᱼᱚᱭ ᱱᱤᱛᱚᱜ ᱴᱟᱭᱤᱢ ᱨᱮᱜᱮ ᱵᱩᱞᱩᱝ ᱤᱧ ᱮᱢᱟᱜᱼᱟ ᱛᱷᱚᱲᱟ ᱥᱣᱟᱫ ᱦᱤᱥᱟᱹᱵ ᱛᱮ᱾ ᱟᱨ ᱱᱚᱣᱟ ᱨᱮ ᱛᱷᱚᱲᱟ ᱛᱷᱚᱲᱟ ᱫᱟᱜ ᱤᱧ ᱞᱟᱜᱟᱣᱟᱜᱼᱟ᱾ ᱱᱚᱜᱼᱚᱭ ᱫᱟᱜ ᱫᱩᱞ ᱠᱟᱛᱮ ᱤᱧ ᱧᱮᱞ ᱠᱮᱫᱟ, ᱱᱚᱜᱼᱚ ᱱᱚᱝᱠᱟ ᱢᱚᱡᱽ ᱜᱮ ᱢᱮᱥᱟᱞ ᱠᱟᱱᱟ᱾ ᱛᱚ ᱱᱚᱝᱠᱟ ᱜᱤᱧ ᱫᱚᱦᱚᱭᱟ᱾ ᱛᱚ ᱱᱚᱜᱼᱚᱭ ᱱᱚᱰᱮ ᱯᱩᱱᱭᱟ ᱵᱟᱹᱴᱤᱧ ᱦᱟᱛᱟᱣ ᱠᱟᱫᱟ, ᱟᱨ ᱱᱚᱣᱟ ᱵᱟᱹᱴᱤ ᱨᱮᱜᱮ ᱛᱷᱚᱲᱟ ᱛᱷᱚᱲᱟ ᱥᱩᱱᱩᱢᱤᱧ ᱞᱟᱜᱟᱣᱟᱜᱼᱟ᱾ ᱟᱨ ᱥᱩᱱᱩᱢ ᱞᱟᱜᱟᱣ ᱠᱟᱛᱮ ᱛᱤ ᱛᱮ ᱜᱟᱥᱟᱣ ᱥᱚᱢᱟᱱᱟ᱾ ᱛᱚ ᱱᱚᱝᱠᱟ ᱜᱮ ᱡᱚᱛᱚ ᱱᱚᱜᱼᱚ ᱱᱚᱝᱠᱟᱧ ᱜᱟᱥᱟᱣ ᱥᱚᱢᱟᱱ ᱠᱟᱛᱮ ᱤᱧ ᱫᱚᱦᱚ ᱠᱟᱜᱼᱟ᱾ ᱟᱨ ᱱᱚᱜᱼᱚᱭ ᱵᱟᱹᱴᱤ ᱨᱮ ᱥᱩᱱᱩᱢᱤᱧ ᱞᱟᱜᱟᱣ ᱠᱟᱜᱼᱟ, ᱛᱚ ᱱᱚᱣᱟ ᱨᱮᱜᱮ ᱱᱚᱣᱟᱧ ᱫᱩᱞᱟᱜᱼᱟ᱾ ᱟᱨ ᱤᱱᱟᱹᱜ ᱰᱷᱮᱨ ᱫᱚ ᱵᱟᱹᱧ ᱫᱩᱞᱟᱜᱼᱟ, ᱦᱟᱯ ᱧᱚᱜ ᱠᱟᱛᱮ ᱜᱤᱧ ᱫᱩᱞᱟᱜᱼᱟ, ᱪᱮᱫᱟᱜ ᱥᱮ ᱵᱮᱱᱟᱣ ᱠᱟᱛᱮ ᱯᱷᱩᱞᱟᱹᱜᱼᱟ᱾ ᱱᱚᱜᱼᱚ ᱱᱚᱰᱮ ᱢᱤᱫᱴᱮᱱ ᱞᱩᱭᱦᱟᱹᱧ ᱦᱟᱛᱟᱣ ᱠᱟᱫᱟ ᱟᱨ ᱚᱱᱟᱨᱮ ᱟᱫᱷᱟ ᱜᱤᱞᱟᱹᱥ ᱞᱮᱠᱟᱧ ᱫᱟᱜ ᱠᱟᱣᱫᱟ᱾ ᱟᱨ ᱱᱚᱣᱟ ᱵᱟᱹᱴᱤ ᱨᱮᱱᱟᱜ ᱤᱰᱞᱤ ᱵᱮᱱᱟᱣᱟᱜ ᱡᱮᱴᱟ, ᱱᱚᱣᱟ ᱫᱚ ᱱᱚᱣᱟ ᱨᱮᱜᱮᱧ ᱫᱚᱦᱚᱭᱟ᱾ ᱟᱨ ᱱᱚᱰᱮ ᱫᱚᱦᱚ ᱠᱟᱛᱮᱧ ᱧᱮᱞᱟ ᱛᱤᱱᱟᱹᱜ ᱜᱟᱱ ᱥᱟᱦᱟᱵᱚᱜ ᱠᱟᱱᱟ᱾ ᱛᱚ ᱱᱚᱰᱮᱧ ᱧᱮᱞ ᱮᱫᱟ ᱡᱮᱦᱮᱛᱩ ᱯᱮᱭᱟ ᱜᱮ ᱥᱟᱦᱟᱵᱚᱜ ᱠᱟᱱᱟ᱾ ᱱᱚᱜᱼᱚᱭ ᱯᱮᱭᱟᱧ ᱞᱟᱛᱟᱨ ᱨᱤᱧ ᱵᱟᱹᱭᱥᱟᱹᱣ ᱠᱟᱫᱟ, ᱛᱚ ᱚᱱᱟ ᱪᱮᱛᱟᱱ ᱨᱮ ᱛᱷᱟᱹᱨᱤ ᱨᱮ ᱟᱵᱟᱨ ᱪᱮᱛᱟᱱ ᱠᱷᱚᱡ ᱯᱮᱭᱟᱧ ᱞᱟᱜᱟᱣᱟᱜ ᱠᱟᱱᱟ᱾ ᱟᱨ ᱱᱚᱣᱟ ᱫᱚ ᱵᱤᱱᱟᱹ ᱥᱴᱮᱱᱰ ᱛᱮᱜᱮ ᱦᱩᱭᱩᱜᱼᱟ᱾ ᱱᱚᱝᱠᱟᱧ ᱯᱚᱴᱚᱢ ᱠᱟᱜᱼᱟ᱾ 15 ᱢᱤᱱᱤᱴ ᱞᱮᱠᱟᱧ ᱦᱮᱰᱮᱡ ᱟᱠᱟᱫᱟ᱾ ᱛᱚ ᱱᱤᱛᱚᱜ ᱚᱴᱟᱜ ᱠᱟᱛᱮᱧ ᱧᱮᱞᱟ ᱪᱮᱫ ᱞᱮᱠᱟ ᱦᱩᱭ ᱠᱟᱱᱟ᱾ ᱟᱨ ᱱᱚᱜᱼᱚᱭ ᱪᱟᱢᱚᱪᱤᱧ ᱜᱩᱛᱩ ᱟᱹᱭᱠᱟᱹᱣ ᱮᱫᱟ, ᱡᱮᱦᱮᱛᱩ ᱱᱚᱣᱟ ᱨᱮ ᱵᱟᱝ ᱞᱟᱴᱷᱟᱜ ᱠᱟᱱᱟ᱾ ᱛᱚ ᱱᱤᱛᱚᱜ ᱱᱚᱝᱠᱟ ᱜᱤᱧ ᱯᱷᱮᱰᱟ᱾ ᱱᱚᱜᱼᱚᱭ ᱯᱷᱮᱰᱟ ᱟᱨᱤᱧ ᱧᱮᱞᱟ᱾ ᱯᱷᱮᱰ ᱠᱟᱛᱮ ᱤᱧ ᱧᱮᱞ ᱠᱮᱫᱟ ᱢᱚᱡᱽ ᱜᱮ ᱤᱥᱤᱱ ᱠᱟᱱᱟ᱾ ᱛᱚ 5 ᱢᱤᱱᱤᱴ ᱞᱮᱠᱟ ᱱᱚᱣᱟᱧ ᱨᱟᱲᱮᱡ ᱦᱚᱪᱚᱭᱟ, ᱛᱟᱨᱯᱚᱨᱮᱧ ᱪᱷᱟᱰᱟᱣᱟ ᱱᱟᱦᱟᱜ᱾ ᱨᱮᱭᱟᱲ ᱠᱟᱱᱟ᱾ ᱛᱚ ᱱᱚᱣᱟ ᱪᱷᱟᱰᱟᱣ ᱠᱟᱛᱮᱧ ᱩᱫᱩᱜ ᱟᱯᱮᱭᱟ ᱪᱮᱫ ᱞᱮᱠᱟ ᱦᱩᱭ ᱠᱟᱱᱟ᱾ ᱱᱚᱜᱼᱚᱭ ᱢᱚᱡᱽ ᱜᱮ ᱪᱷᱟᱰᱟᱣ ᱠᱟᱱᱟ᱾ ᱱᱚᱜᱼᱚᱭ ᱯᱮ ᱧᱮᱞ ᱠᱮᱫᱟ ᱛᱤᱱᱟᱹᱜ ᱱᱟᱯᱟᱭ ᱤᱰᱞᱤ ᱦᱩᱭ ᱠᱟᱱᱟ᱾ ᱢᱤᱫᱴᱮᱱ ᱩᱫᱩᱜ ᱟᱯᱮ ᱠᱟᱱᱟ᱾ ᱱᱚᱜᱼᱚᱭ ᱛᱤᱱᱟᱹᱜ ᱢᱚᱡᱽ ᱪᱷᱟᱰᱟᱣ ᱮᱱᱟ᱾ ᱛᱚ ᱱᱚᱝᱠᱟ ᱜᱮ ᱡᱚᱛᱚᱧ ᱪᱷᱟᱰᱟᱣ ᱪᱟᱵᱟᱭᱟ᱾